ᱡᱚᱦᱟᱨ ᱜᱮ ᱥᱟᱱᱟᱢ ᱠᱚ᱾ ᱢᱩᱨᱢᱩ ᱠᱩᱲᱤ ᱫᱟᱨᱟᱢ ᱛᱟᱦᱮᱱ ᱠᱟᱱᱟ ᱡᱚᱛᱚ ᱠᱷᱚᱡ ᱞᱟᱦᱟᱨᱮ᱾ ᱟᱯᱮ ᱧᱮᱞ ᱫᱟᱲᱮᱭᱟᱜ ᱠᱟᱱᱟ, ᱟᱹᱞᱤᱧ ᱱᱟᱣᱟ ᱱᱟᱣᱟ ᱢᱤᱫᱴᱮᱡ ᱤᱭᱩᱴᱩᱵᱽ ᱪᱮᱱᱮᱞ ᱞᱤᱧ ᱠᱷᱩᱞᱟᱹᱣ ᱠᱟᱫᱟ᱾ ᱚᱱᱟᱨᱮ ᱵᱞᱚᱜ ᱵᱷᱤᱰᱤᱭᱳ ᱞᱤᱧ ᱵᱮᱱᱟᱣ ᱞᱤᱧ ᱪᱮᱥᱴᱟᱭᱮᱫᱟ, ᱟᱯᱮ ᱠᱚ ᱞᱟᱹᱜᱤᱫ ᱛᱮᱞᱤᱧ ᱠᱩᱨᱩᱢᱩᱴᱩᱭᱮᱫᱟ᱾ ᱛᱚ ᱟᱹᱞᱤᱧ ᱥᱟᱶᱨᱮ ᱛᱟᱦᱮᱱ ᱯᱮ ᱟᱨ ᱟᱹᱞᱤᱧ ᱥᱟᱯᱳᱨᱴ ᱞᱤᱧ ᱯᱮ᱾ ᱟᱨ ᱡᱮᱢᱚᱱ ᱦᱚᱲᱟᱜ ᱵᱷᱤᱰᱤᱭᱳ ᱯᱮ ᱧᱮᱞ ᱵᱟᱲᱟᱭᱮᱫᱟ, ᱚᱱᱠᱟ ᱜᱮ ᱟᱹᱞᱤᱧᱟᱜ ᱵᱷᱤᱰᱤᱭᱳ ᱦᱚᱸ ᱧᱮᱞ ᱯᱮ, ᱞᱟᱭᱤᱠ ᱯᱮ, ᱠᱚᱢᱮᱱᱴ ᱯᱮ᱾ ᱟᱨ ᱪᱮᱫ ᱞᱮᱠᱟ ᱵᱷᱤᱰᱤᱭᱳ ᱞᱤᱧ ᱛᱮᱭᱟᱨᱟ, ᱚᱱᱠᱟᱱᱟᱜ ᱯᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱟᱹᱞᱤᱧ ᱦᱩᱨᱩ ᱜᱚᱰᱟ ᱥᱮᱫ ᱱᱚᱜᱼᱚᱭ ᱞᱤᱧ ᱪᱟᱞᱟᱜ ᱠᱟᱱᱟ, ᱯᱷᱮᱰᱚᱜ ᱞᱟᱹᱜᱤᱫ ᱞᱤᱧ᱾ Emmanuel, are you telling me the truth? Hey. Emmanuel, are you telling me the truth? ᱟᱨ ᱜᱷᱟᱥ ᱞᱤᱧ ᱵᱟᱪᱷᱟᱣᱟ᱾ ᱞᱟᱦᱟ ᱥᱮᱫ ᱯᱮ ᱛᱟᱦᱮᱱ ᱛᱟᱵᱚᱱᱟ ᱟᱨ ᱯᱮ ᱧᱮᱞ ᱛᱟᱵᱚᱱᱟ᱾ ᱵᱟᱨ ᱦᱚᱲ ᱜᱮᱞᱤᱧ ᱪᱟᱞᱟᱜ ᱠᱟᱱᱟ᱾ ᱟᱨ ᱟᱞᱮ ᱥᱮᱫ ᱫᱚ ᱫᱟᱜ ᱧᱩᱨᱦᱟᱹᱜ ᱠᱟᱱᱟ, ᱫᱟᱜ ᱧᱩᱨᱦᱟᱹᱜ ᱠᱟᱱᱟ ᱱᱟᱥᱮ ᱱᱟᱥᱮ, ᱡᱷᱤᱯᱤᱨ ᱡᱷᱤᱯᱤᱨ ᱫᱟᱜ ᱧᱩᱨᱦᱟᱹᱜ ᱠᱟᱱᱟ᱾ ᱟᱨ ᱟᱞᱮ ᱥᱮᱫ ᱫᱚ ᱦᱚᱸᱜᱼᱚ ᱱᱚᱝᱠᱟ ᱦᱩᱲᱩ ᱜᱚᱰᱟ ᱵᱟᱝ ᱛᱷᱚᱯ ᱠᱟᱱᱟ ᱠᱷᱩᱵ ᱵᱮᱥᱤ ᱫᱚ᱾ ᱟᱨ ᱠᱷᱩᱵ ᱥᱴᱮᱥᱚᱱ ᱥᱩᱨ ᱨᱮᱜᱮ ᱢᱮᱱᱟᱜ ᱞᱤᱧᱟᱹ᱾ ᱦᱟᱱᱮ ᱟᱞᱮ ᱥᱮᱱᱟᱜ ᱥᱴᱮᱥᱚᱱ ᱯᱮ ᱧᱮᱞ ᱧᱟᱢ ᱮᱫᱟ, ᱟᱹᱰᱤ ᱥᱟᱺᱜᱤᱧ ᱨᱮ, ᱥᱟᱺᱜᱤᱧ ᱜᱮᱭᱟ᱾ ᱛᱚ ᱚᱱᱟ ᱞᱟᱹᱜᱤᱫ ᱱᱟᱣᱟ ᱵᱷᱤᱰᱤᱭᱳ ᱛᱮᱭᱟᱨ ᱦᱩᱭᱩᱜᱼᱟ ᱢᱤᱫᱴᱮᱡ᱾ ᱛᱚ ᱛᱮᱦᱮᱧ ᱫᱚ ᱵᱟᱹᱞᱤᱧ ᱪᱟᱞᱟᱜ ᱠᱟᱱᱟ ᱚᱱᱛᱮ ᱫᱚ᱾ ᱛᱮᱦᱮᱧ ᱫᱚ ᱱᱟᱦᱟᱜ ᱦᱚᱸᱜᱼᱚᱭ ᱟᱵᱚᱣᱟᱜ ᱵᱟᱹᱭᱦᱟᱹᱲ ᱨᱮᱜᱮ ᱠᱟᱹᱢᱤ, ᱡᱟᱹᱥᱛᱤ ᱫᱚ ᱵᱟᱝ᱾ ᱟᱨ ᱵᱷᱤᱰᱤᱭᱳ ᱛᱮᱭᱟᱨ ᱥᱟᱯᱳᱨᱴ ᱞᱤᱧ ᱯᱮ, ᱟᱨ ᱯᱮ ᱞᱟᱹᱭ ᱛᱟᱵᱚᱱᱟ ᱪᱮᱫᱠᱟᱱ ᱵᱷᱤᱰᱤᱭᱳ ᱯᱮ ᱧᱮᱞ ᱠᱩᱥᱤᱭᱟᱜᱼᱟ᱾ ᱟᱨ ᱟᱹᱞᱤᱧ ᱥᱟᱶ ᱱᱚᱜᱼᱚᱭ ᱱᱤᱛᱚᱜ ᱠᱷᱮᱛ ᱞᱤᱧ ᱛᱤᱭᱳᱜ ᱠᱮᱫᱟ, ᱟᱨ ᱦᱚᱸᱜᱼᱚ ᱱᱚᱝᱠᱟ ᱟᱹᱞᱤᱧᱟᱜ ᱠᱷᱮᱛ ᱫᱚ, ᱟᱞᱮᱭᱟᱜ ᱫᱚ, ᱟᱹᱞᱤᱧᱟᱜ ᱫᱚ ᱵᱟᱝ, ᱥᱚᱨᱤ, ᱟᱞᱮᱭᱟᱜ ᱫᱚ ᱦᱚᱸᱜᱼᱚ ᱱᱚᱝᱠᱟ ᱠᱷᱮᱛ᱾ ᱟᱨ ᱦᱚᱸᱜᱼᱚ ᱱᱚᱝᱠᱟ ᱦᱩᱲᱩ ᱠᱚ ᱛᱷᱚᱯ ᱵᱟᱲᱟᱣ ᱠᱟᱱᱟ᱾ ᱟᱨ ᱜᱷᱟᱥ ᱫᱚ ᱜᱷᱟᱥ ᱠᱟᱱ ᱜᱮᱭᱟ, ᱚᱱᱟ ᱜᱷᱟᱥ ᱠᱚᱞᱤᱧ ᱦᱮᱲᱦᱮᱫ ᱞᱟᱹᱜᱤᱫ ᱯᱮ ᱧᱮᱞ ᱫᱟᱲᱮᱭᱟᱜ ᱠᱟᱱᱟ ᱯᱮ᱾ ᱱᱚᱝᱠᱟ ᱠᱚ ᱦᱮᱡ ᱠᱟᱱᱟ ᱞᱟᱦᱟᱨᱮ ᱦᱮᱲᱦᱮᱫ ᱦᱚᱲ, ᱟᱨ ᱟᱹᱞᱤᱧ ᱫᱚ ᱟᱹᱞᱤᱧ ᱮᱥᱠᱟᱨ ᱜᱮᱞᱤᱧ ᱦᱮᱲᱦᱮᱫᱟ, ᱟᱭᱢᱟ ᱦᱚᱲ ᱫᱚ ᱵᱟᱹᱱᱩᱜ ᱞᱮᱭᱟ᱾ ᱤᱧ ᱵᱟᱹᱦᱩ, ᱦᱟᱭ ᱠᱚ ᱢᱮᱭᱟ, ᱦᱟᱭ ᱠᱚ ᱢᱮ, ᱞᱟᱡᱟᱜ ᱠᱟᱱᱟ᱾ ᱦᱟᱱᱮ ᱯᱮ ᱧᱮᱞ ᱫᱟᱲᱮᱭᱟᱜ ᱠᱟᱱᱟ ᱨᱮᱞ ᱵᱚᱦᱚᱜ, ᱦᱟᱱᱮ ᱥᱴᱮᱥᱚᱱ ᱯᱷᱮᱰ ᱨᱮᱞᱤᱧ ᱦᱮᱡ ᱠᱟᱱᱟ ᱮᱠᱫᱚᱢ᱾ ᱟᱨ ᱚᱱᱛᱮ ᱫᱚ ᱵᱚᱦᱚᱜ ᱠᱚ ᱤᱫᱤᱭᱮᱫᱟ, ᱟᱹᱪᱩᱨ ᱫᱟᱠᱚ᱾ ᱟᱨ ᱦᱚᱸᱜᱼᱚ ᱚᱱᱛᱮ ᱫᱚ ᱥᱴᱮᱥᱚᱱ, ᱚᱠᱟ ᱫᱚᱠᱚ ᱢᱮᱱᱟ ᱨᱟᱫᱷᱤᱠᱟᱯᱩᱨ ᱥᱴᱮᱥᱚᱱ᱾ ᱴᱷᱤᱠ ᱜᱮᱭᱟ, ᱚᱱᱟ ᱞᱟᱹᱜᱤᱫ ᱜᱮ ᱢᱤᱫ ᱫᱤᱱ ᱢᱤᱫᱴᱮᱱ ᱵᱷᱤᱰᱤᱭᱳᱭᱟ, ᱧᱮᱞ ᱦᱚᱪᱚ ᱯᱮᱭᱟ ᱡᱩᱫᱤ ᱯᱮ ᱠᱩᱥᱤᱭᱟᱜ ᱠᱷᱟᱡ᱾ ᱟᱨ ᱵᱟᱝᱞᱟᱫᱮᱥ ᱜᱮᱴ ᱫᱚ ᱦᱟᱱᱮ ᱦᱟᱸᱰᱮ, ᱤᱱᱰᱤᱭᱟ ᱜᱮᱴ ᱵᱟᱝ ᱧᱮᱞ ᱧᱟᱢᱚᱜ ᱠᱟᱱᱟ ᱩᱱᱟᱹᱜ ᱢᱚᱡᱽ ᱛᱮ᱾ ᱴᱷᱤᱠ ᱜᱮᱭᱟ, ᱚᱱᱟ ᱞᱟᱹᱜᱤᱫ ᱱᱟᱣᱟ ᱵᱷᱤᱰᱤᱭᱳ ᱛᱮᱭᱟᱨ ᱦᱩᱭᱩᱜᱼᱟ᱾ ᱛᱚ ᱞᱟᱦᱟ ᱥᱮᱫ ᱧᱮᱞ ᱯᱮ ᱪᱤᱠᱟᱹ ᱞᱤᱧ ᱦᱮᱲᱦᱮᱫ ᱫᱟ ᱦᱩᱲᱩ, ᱟᱨ ᱟᱹᱞᱤᱧ ᱥᱟᱶ ᱨᱮ ᱛᱟᱦᱮᱱ ᱯᱮ᱾ ᱵᱟᱯᱮ ᱧᱮᱞ ᱫᱟᱲᱮᱭᱟᱜ ᱠᱟᱱᱟ ᱪᱮᱫᱠᱟ ᱜᱷᱟᱥ ᱠᱟᱱᱟ, ᱟᱹᱰᱤ ᱟᱸᱴ ᱜᱷᱟᱥ ᱠᱟᱱᱟ, ᱫᱚᱢᱮ ᱜᱮ ᱜᱷᱟᱥ ᱠᱟᱱᱟ᱾ ᱟᱨ ᱧᱮᱞ ᱛᱟᱵᱚᱱ ᱯᱮ ᱪᱮᱫᱠᱟ ᱜᱷᱟᱥ ᱤᱧ ᱵᱟᱪᱷᱟᱣ ᱫᱟ᱾ ᱯᱷᱟᱭᱱᱟᱞᱤ ᱦᱩᱲᱩ ᱦᱮᱲᱦᱮᱫ ᱞᱤᱧ ᱪᱟᱵᱟ ᱠᱮᱫᱟ ᱟᱨ ᱱᱤᱛᱚᱜ ᱫᱚ ᱚᱲᱟᱜ ᱞᱤᱧ ᱢᱚᱦᱰᱟᱜ ᱠᱟᱱᱟ᱾ ᱯᱮ ᱧᱮᱞ ᱫᱟᱲᱮᱭᱟᱜ ᱠᱟᱱᱟ ᱱᱤᱛᱚᱜ ᱦᱩᱲᱩ ᱜᱚᱰᱟ ᱛᱤᱱᱟᱹᱜ ᱱᱟᱯᱟᱭ ᱧᱮᱞᱚᱜ ᱠᱟᱱᱟ, ᱡᱷᱚᱠ ᱡᱷᱚᱠ᱾